ᱯᱩᱭᱞᱩ ᱨᱮ ᱥᱟᱱᱟᱢ ᱠᱚ ᱡᱚᱦᱟᱨ᱾ ᱛᱮᱦᱮᱧ ᱟᱯᱮ ᱠᱚ ᱥᱟᱢᱟᱝ ᱛᱮ ᱟᱨ ᱢᱤᱫᱴᱮᱱ ᱱᱟᱣᱟ ᱵᱷᱤᱰᱤᱭᱳ ᱟᱹᱜᱩ ᱠᱟᱛᱮ ᱥᱮᱴᱮᱨ ᱦᱩᱭ ᱟᱠᱟᱱᱟ᱾ ᱟᱨ ᱱᱚᱣᱟ ᱵᱷᱤᱰᱤᱭᱳ ᱨᱮ ᱟᱯᱮ ᱡᱟᱦᱟᱸ ᱞᱮᱠᱟ ᱛᱷᱟᱢᱵᱱᱮᱞ ᱧᱮᱞ ᱠᱟᱛᱮ ᱡᱟᱦᱟᱸᱭ ᱠᱚᱯᱮ ᱦᱮᱡ ᱟᱠᱟᱱᱟ, ᱴᱷᱤᱠᱟᱹ ᱫᱟᱲᱮᱭᱟᱜ ᱠᱟᱱᱟ ᱯᱮ ᱪᱮᱫ ᱵᱷᱤᱰᱤᱭᱳ ᱠᱟᱱᱟ ᱦᱟᱸᱜ᱾ ᱱᱚᱣᱟ ᱨᱮᱱᱟᱜ ᱴᱟᱭᱴᱮᱞ ᱫᱚ ᱦᱩᱭᱩᱜ ᱠᱟᱱᱟ ᱯᱩᱥᱯᱟ᱾ ᱟᱨ ᱚᱱᱟ ᱯᱩᱥᱯᱟ ᱤᱫᱤ ᱠᱟᱛᱮ ᱜᱮ ᱱᱚᱣᱟ ᱵᱷᱤᱰᱤᱭᱳ ᱫᱚ ᱦᱟᱸᱜ ᱵᱮᱱᱟᱣ ᱦᱩᱭᱩᱜ ᱠᱟᱱᱟ᱾ ᱪᱮᱫ ᱠᱚ ᱦᱟᱸᱜ ᱤᱧ ᱞᱟᱹᱭ ᱥᱚᱫᱚᱨ ᱠᱟᱜᱼᱟ, ᱵᱷᱤᱰᱤᱭᱳ ᱡᱩᱫᱤ ᱢᱩᱪᱟᱹᱫ ᱦᱟᱹᱵᱤᱡ ᱯᱮ ᱧᱮᱞᱟ ᱛᱚᱵᱮ ᱯᱮ ᱵᱟᱰᱟᱭ ᱫᱟᱲᱮᱭᱟᱜᱼᱟ᱾ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱛᱮᱦᱮᱧᱟᱜ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱛᱚ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮ ᱠᱤᱪᱷᱩ ᱫᱤᱱ ᱞᱟᱦᱟᱨᱮ ᱯᱩᱥᱯᱟ ᱯᱷᱤᱞᱢ ᱨᱤᱞᱤᱡᱽ ᱮᱱᱟ, ᱡᱚᱛᱚ ᱦᱚᱲ ᱜᱮᱵᱚᱱ ᱵᱟᱲᱟᱭ ᱠᱟᱜᱼᱟ, ᱯᱨᱟᱭ ᱢᱮᱠᱥᱤᱢᱟᱢ ᱦᱚᱲ ᱫᱚᱵᱚᱱ ᱵᱟᱲᱟᱭ ᱠᱟᱜᱼᱟ ᱯᱩᱥᱯᱟ ᱯᱷᱤᱞᱢ᱾ ᱚᱱᱟ ᱫᱚ ᱦᱟᱸᱜ ᱥᱟᱣᱩᱛᱷ ᱤᱱᱰᱤᱭᱟᱱ ᱯᱷᱤᱞᱢ ᱠᱟᱱᱟ᱾ ᱟᱨ ᱚᱱᱟ ᱨᱮᱫᱚ ᱦᱟᱸᱜ ᱚᱞᱩ ᱚᱨᱡᱩᱱ, ᱥᱴᱟᱭᱞᱤᱥ ᱥᱴᱟᱨ ᱡᱟᱦᱟᱸᱭ ᱚᱞᱩ ᱚᱨᱡᱩᱱ, ᱩᱱᱠᱤᱱ ᱠᱤᱱ ᱮᱠᱴᱤᱝ ᱠᱟᱜᱼᱟ, ᱩᱱᱤ ᱦᱟᱸᱜ ᱦᱤᱨᱳ ᱞᱮᱠᱟᱛᱮ ᱢᱮᱱᱟᱭᱟ᱾ ᱛᱚ ᱚᱱᱟ ᱯᱷᱤᱞᱢ ᱨᱮᱱᱟᱜ ᱰᱟᱭᱞᱚᱜᱽ ᱫᱤᱱᱚᱠᱩ ᱫᱤᱱᱚ, ᱰᱮ ᱵᱟᱭ ᱰᱮ ᱡᱟᱦᱟᱸ ᱞᱮᱠᱟ ᱯᱷᱮᱢᱚᱥᱚᱜ ᱠᱟᱱᱟ, ᱛᱚ ᱚᱱᱟ ᱤᱫᱤ ᱠᱟᱛᱮᱫ ᱜᱮ ᱦᱟᱸᱜ ᱱᱚᱣᱟ ᱵᱷᱤᱰᱤᱭᱳ ᱨᱮᱫᱚᱧ ᱞᱟᱹᱭ ᱥᱚᱫᱚᱨ ᱞᱟᱹᱜᱤᱫᱼᱟ᱾ ᱢᱟᱱᱮ ᱱᱚᱝᱠᱟᱱ ᱠᱤᱪᱷᱩ ᱦᱟᱦᱟᱲᱟ ᱡᱤᱱᱤᱥ ᱤᱧᱟᱹᱜ ᱢᱮᱫ ᱨᱮ ᱯᱟᱲᱟᱣ ᱟᱠᱟᱱᱟ, ᱡᱟᱦᱟᱸ ᱠᱚ ᱧᱮᱞᱛᱮ ᱤᱧ ᱯᱩᱨᱟᱹᱧ ᱟᱪᱚᱢᱵᱤᱛ ᱟᱠᱟᱱᱟ, ᱯᱩᱨᱟᱹ ᱦᱟᱦᱟᱲᱟ ᱜᱤᱧ ᱵᱩᱡᱷᱟᱹᱣ ᱟᱠᱟᱫᱼᱟ᱾ ᱢᱮᱱᱫᱚ ᱥᱤᱫᱷᱟᱹ ᱥᱤᱫᱷᱟᱹ ᱠᱟᱛᱷᱟ ᱞᱟᱹᱭ ᱞᱮᱠᱷᱟᱱ, ᱤᱧ ᱦᱚᱸ ᱯᱟᱨᱴ 1, ᱯᱟᱨᱴ 2, ᱯᱟᱨᱴ 3, ᱯᱮᱭᱟ ᱜᱟᱱ ᱯᱟᱨᱴ ᱫᱚ ᱦᱟᱸᱜ ᱯᱩᱥᱯᱟ ᱪᱮᱛᱟᱱ ᱨᱤᱧ ᱵᱮᱱᱟᱣ ᱠᱟᱜᱼᱟ᱾ ᱤᱧᱟᱹᱜ ᱠᱚᱢᱮᱰᱤ ᱨᱮᱱᱟᱜ ᱰᱟᱭᱞᱚᱜᱽ ᱫᱚ ᱛᱟᱦᱮᱸ ᱠᱟᱱᱟ ᱯᱩᱥᱯᱟᱹ ᱥᱚᱨᱮᱱ, ᱯᱩᱥᱯᱟᱹ ᱥᱚᱨᱮᱱ ᱛᱤᱥ ᱦᱚᱸ ᱵᱟᱭ ᱫᱮᱡ ᱟᱠᱟᱱᱟ ᱴᱮᱨᱮᱱ᱾ ᱛᱚ ᱱᱚᱝᱠᱟ ᱠᱟᱛᱷᱟ, ᱚᱱᱟ ᱫᱚ ᱤᱧᱟᱹᱜ ᱠᱚᱢᱮᱰᱤ ᱨᱮᱱᱟᱜ ᱰᱟᱭᱞᱚᱜᱽ᱾ ᱢᱮᱱᱠᱷᱟᱱ ᱚᱨᱤᱡᱤᱱᱟᱞ ᱡᱟᱦᱟᱸ ᱯᱷᱤᱞᱢ ᱢᱮᱱᱟᱜᱼᱟ, ᱚᱱᱟ ᱯᱷᱤᱞᱢ ᱨᱮᱱᱟᱜ ᱰᱟᱭᱞᱚᱜᱽ ᱫᱚ ᱦᱩᱭᱩᱜ ᱠᱟᱱᱟ, "ᱯᱩᱥᱯᱟ, ᱯᱷᱞᱟᱣᱟᱨ ᱥᱚᱢᱡᱷᱟ ᱠᱭᱟ? ᱯᱷᱟᱭᱟᱨ ᱦᱩᱸ ᱢᱮ, ᱡᱷᱩᱠᱮᱜᱟ ᱱᱟᱦᱤ᱾" ᱢᱮᱱᱫᱚ ᱯᱩᱥᱯᱟᱹ ᱫᱚ ᱛᱤᱥ ᱦᱚᱸ ᱵᱟᱭ ᱡᱷᱩᱠᱟᱹᱜᱼᱟᱭ, ᱵᱚᱦᱚᱜ ᱵᱟᱭ ᱞᱟᱛᱟᱨ ᱛᱟᱭᱟ᱾ ᱱᱚᱜᱼᱚᱭ ᱱᱚᱝᱠᱟ ᱰᱟᱭᱞᱚᱜᱽ ᱚᱱᱟ ᱦᱟᱸᱜ ᱚᱨᱤᱡᱤᱱᱟᱞ ᱯᱷᱤᱞᱢ ᱨᱮ ᱢᱮᱱᱟᱜ ᱠᱟᱜᱼᱟ᱾ ᱱᱚᱜᱼᱚᱭ ᱱᱚᱣᱟ ᱰᱟᱭᱞᱚᱜᱽ ᱡᱮ ᱢᱟᱹᱱᱢᱤ ᱠᱚᱣᱟᱜ ᱢᱚᱱᱮ ᱨᱮ, ᱢᱟᱱᱮ ᱱᱚᱨᱛᱷ ᱠᱷᱚᱡ ᱥᱟᱣᱩᱛᱷ ᱜᱚᱴᱟ ᱜᱮ ᱟᱵᱚ ᱤᱱᱰᱤᱭᱟ ᱡᱟᱠᱟᱛ ᱨᱮ, ᱱᱚᱝᱠᱟ ᱦᱚᱸ ᱥᱚᱢᱚᱭ ᱥᱮᱴᱮᱨ ᱟᱠᱟᱱᱟ, ᱤᱱᱰᱤᱭᱟ ᱵᱟᱦᱨᱮ ᱨᱮᱱ ᱦᱚᱲ ᱦᱚᱸ, ᱯᱷᱚᱨᱮᱱᱚᱨ ᱠᱚᱦᱚᱸ ᱛᱤᱱᱟᱹᱜ ᱜᱟᱱ ᱪᱚᱝ ᱱᱚᱣᱟ ᱰᱟᱭᱞᱚᱜᱽ ᱯᱩᱨᱟᱹ ᱠᱚ ᱟᱯᱱᱟᱨ ᱠᱟᱜᱼᱟ᱾ ᱟᱨ ᱱᱚᱜᱼᱚᱭ ᱡᱮ ᱯᱩᱥᱯᱟ ᱯᱷᱤᱞᱢ ᱨᱮ ᱡᱟᱦᱟᱸ ᱞᱮᱠᱟ ᱰᱮᱱᱥ ᱢᱮᱱᱟᱜᱼᱟ, ᱚᱱᱟ ᱰᱮᱱᱥ ᱦᱚᱸ ᱯᱩᱨᱟᱹ ᱠᱚ ᱰᱚᱵᱤᱝ ᱮᱜᱼᱟ, ᱯᱩᱨᱟᱹ ᱠᱚ ᱰᱤᱴᱳᱭᱮᱜᱼᱟ᱾ ᱢᱮᱱᱫᱚ ᱛᱮᱦᱮᱧᱟᱜ ᱠᱟᱛᱷᱟᱧ ᱞᱟᱹᱭᱮᱜᱼᱟ, ᱛᱚ ᱟᱞᱮ ᱥᱠᱩᱞ ᱢᱟᱥᱴᱚᱨ, ᱡᱟᱦᱟᱸ ᱟᱞᱮᱭᱟᱜ ᱟᱹᱛᱩ ᱢᱮᱱᱟᱜᱼᱟ, ᱚᱸᱰᱮ ᱡᱟᱦᱟᱸᱭ ᱥᱠᱩᱞ ᱢᱟᱥᱴᱚᱨ ᱦᱮᱱᱟᱭᱟ, ᱚᱱᱟ ᱥᱠᱩᱞ ᱪᱮᱫ ᱠᱷᱟᱹᱛᱤᱨ ᱪᱚᱠᱚ ᱠᱷᱩᱞᱟᱹᱣ ᱞᱮᱜᱼᱟ᱾ ᱟᱫᱚ ᱜᱤᱫᱽᱨᱟᱹ ᱠᱚ, ᱵᱟᱨᱭᱟ ᱯᱮᱭᱟ ᱜᱤᱫᱽᱨᱟᱹ ᱠᱚ ᱪᱟᱞᱟᱣ ᱞᱮᱱᱟ, ᱪᱮᱫ ᱠᱷᱟᱹᱛᱤᱨ ᱪᱚᱝ ᱮ ᱦᱚᱦᱚᱣᱟᱫ ᱠᱚ ᱛᱟᱦᱮᱸᱜ᱾ ᱥᱠᱩᱞ ᱫᱚ ᱦᱟᱸᱜ ᱯᱩᱨᱟᱹᱯᱩᱨᱤ ᱫᱚ ᱵᱟᱝ ᱠᱷᱩᱞᱟᱹᱣ ᱟᱠᱟᱱᱟ ᱯᱟᱲᱦᱟᱣ ᱵᱟᱠᱷᱨᱟ ᱫᱚ, ᱠᱷᱟᱹᱞᱤ ᱱᱚᱝᱠᱟ ᱜᱮ ᱦᱚᱦᱚᱣᱟᱫ ᱠᱚ ᱛᱟᱦᱮᱸᱜ᱾ ᱟᱫᱚ ᱢᱤᱫᱴᱟᱝ ᱜᱤᱫᱽᱨᱟᱹ, ᱩᱱᱤ ᱫᱚ ᱵᱟᱭ ᱪᱟᱞᱟᱣ ᱟᱠᱟᱱᱟ ᱥᱠᱩᱞ ᱫᱚ, ᱚᱱᱠᱟ ᱦᱚᱨᱛᱮ ᱯᱟᱨᱚᱢᱚᱜ ᱠᱟᱱ ᱛᱟᱦᱮᱸᱫ, ᱥᱠᱩᱞ ᱜᱤᱫᱽᱨᱟᱹ ᱜᱮ, ᱢᱮᱱᱠᱷᱟᱱ ᱥᱠᱩᱞ ᱫᱚ ᱵᱟᱭ ᱪᱟᱞᱟᱣ ᱟᱠᱟᱱᱟ, ᱦᱚᱨᱛᱮ ᱯᱟᱨᱚᱢᱚᱜ ᱠᱟᱱ ᱛᱟᱦᱮᱸᱫ᱾ ᱩᱱᱤ ᱥᱠᱩᱞ ᱢᱟᱥᱴᱚᱨ ᱡᱟᱦᱟᱸᱭ ᱟᱞᱮ ᱟᱹᱛᱩ ᱨᱤᱱᱤᱡ ᱢᱮᱱᱟᱭᱟ, ᱩᱱᱤ ᱟᱫᱚ ᱩᱱᱤ ᱜᱤᱫᱽᱨᱟᱹ ᱧᱮᱞᱛᱮ ᱦᱚᱦᱚᱣᱟᱫᱮᱭᱟᱭ, "ᱮ ᱵᱟᱹᱵᱩ, ᱟᱸᱡᱚᱢ ᱢᱮᱥᱮ᱾" ᱠᱷᱟᱹᱞᱤ ᱡᱟᱥᱴ ᱦᱚᱦᱚᱣᱟᱫᱮ ᱛᱟᱦᱮᱸᱜ ᱟᱭ᱾ ᱩᱱᱤ ᱜᱤᱫᱽᱨᱟᱹ ᱥᱟᱸᱜᱮ ᱥᱟᱸᱜᱮ ᱱᱚᱝᱠᱟ ᱠᱮᱫ ᱛᱮ ᱞᱟᱹᱭ ᱠᱮᱜᱼᱟᱭ, "ᱯᱩᱥᱯᱟ ᱱᱟᱢ ᱦᱮ ᱢᱮᱨᱟ, ᱥᱩᱱᱮᱜᱟ ᱱᱮᱦᱤ᱾" ᱢᱟᱱᱮ ᱜᱤᱫᱽᱨᱟᱹ ᱦᱚᱸ ᱚᱱᱮ ᱚᱱᱠᱟ ᱠᱚ ᱰᱟᱭᱞᱚᱜ ᱮᱜᱼᱟ᱾ ᱚᱱᱠᱟᱭ ᱰᱟᱭᱞᱚᱜ ᱦᱚᱴᱚ ᱠᱟᱛᱮ ᱫᱟᱹᱲ ᱮ ᱫᱟᱹᱲ ᱞᱮᱜᱼᱟ ᱮᱠᱥᱟ, ᱢᱟᱱᱮ ᱮᱠᱥᱯᱨᱮᱥ ᱴᱨᱮᱱ ᱞᱮᱠᱟ᱾ ᱩᱱᱤ ᱢᱟᱥᱴᱚᱨ ᱠᱚᱭᱚᱜ ᱨᱮᱜᱮ ᱛᱟᱦᱮᱱᱟᱭ, ᱵᱟᱯᱟ ᱪᱮᱫ ᱭᱟᱭ ᱢᱮᱱ ᱦᱚᱴᱚ ᱟᱹᱫᱤᱧᱟᱭ᱾ ᱢᱩᱥᱠᱤᱞ᱾ ᱢᱮᱱᱫᱚ ᱯᱩᱨᱟᱹ ᱜᱤᱫᱽᱨᱟᱹ ᱠᱚᱣᱟᱜ ᱵᱚᱦᱚᱜ ᱨᱮᱦᱚᱸ ᱯᱩᱨᱟᱹ ᱵᱚᱞᱚ ᱪᱟᱵᱟ ᱟᱠᱟᱱᱟ ᱱᱚᱣᱟ ᱯᱩᱥᱯᱟᱹ ᱰᱟᱭᱞᱚᱜ ᱫᱚ᱾ ᱤᱱᱟᱹ ᱛᱟᱭᱚᱢ ᱟᱨᱦᱚᱸ ᱢᱤᱫᱴᱟᱝ ᱥᱤᱪᱩᱭᱮᱥᱚᱱ, ᱦᱟᱺᱰᱤ ᱵᱷᱟᱹᱴᱤ ᱨᱮᱱᱟᱜ ᱥᱤᱪᱩᱭᱮᱥᱚᱱ ᱤᱧ ᱞᱟᱹᱭ ᱟᱯᱮ ᱠᱟᱱᱟ᱾ ᱦᱟᱺᱰᱤ ᱵᱷᱟᱹᱴᱤ ᱨᱮ ᱢᱤᱫᱴᱟᱝ ᱚᱱᱠᱟ ᱜᱮ ᱠᱟᱹᱴᱤᱡ ᱵᱩᱞ ᱧᱚᱜ ᱟᱠᱟᱱᱟᱭ, ᱧᱩ ᱠᱮᱫ ᱛᱮ ᱡᱚᱠᱷᱚᱱ ᱯᱩᱭᱥᱟᱹ ᱠᱚᱠᱚᱭ ᱠᱟᱱᱟ, ᱩᱱᱤ ᱢᱟᱨᱟᱝ ᱦᱚᱲ ᱯᱩᱭᱥᱟᱹ ᱦᱟᱸᱜ ᱮ ᱠᱚᱠᱚᱭ ᱠᱟᱱᱟᱭ, ᱩᱱᱤ ᱞᱟᱹᱭᱮᱫᱟᱭ, "ᱯᱩᱥᱯᱟ, ᱯᱚᱭᱥᱟ ᱫᱮᱜᱟ ᱱᱟᱦᱤ᱾" ᱢᱟᱱᱮ ᱯᱚᱭᱥᱟ ᱫᱮᱜᱟ ᱱᱟᱦᱤ ᱞᱟᱹᱭ ᱠᱮᱜᱼᱟᱭ ᱩᱱᱤ ᱡᱟᱦᱟᱸᱭ ᱦᱟᱸᱜ ᱮ ᱧᱩ ᱠᱮᱜᱼᱟ᱾ ᱤᱱᱟᱹ ᱛᱟᱭᱚᱢ ᱩᱱᱤ ᱢᱟᱨᱟ ᱟᱭᱳ ᱦᱚᱲ ᱱᱚᱝᱠᱟᱭ ᱨᱟᱹᱜᱤᱭᱮᱱᱟᱭ, "ᱡᱟᱞ ᱪᱟᱴᱟᱜ ᱦᱮᱨᱮᱞ ᱫᱚ ᱯᱚᱭᱥᱟ ᱫᱮᱜᱟ ᱱᱟᱦᱤ, ᱮᱢᱚᱜ ᱠᱟᱱᱟᱢ ᱥᱮ ᱞᱟᱝ ᱮᱢᱟᱢ ᱠᱟᱱᱟ, ᱚᱱᱟ ᱦᱟᱺᱰᱤ ᱴᱩᱠᱩᱡ ᱛᱮᱜᱮ ᱞᱟᱝ ᱪᱟᱯᱟᱫ ᱢᱮᱭᱟ᱾" ᱨᱟᱹᱜᱤᱭᱮᱱᱟᱭ ᱡᱚᱠᱷᱚᱱ ᱩᱱᱤ ᱢᱟᱨᱟ ᱟᱭᱳ ᱦᱚᱲ ᱦᱟᱱᱟ ᱱᱟᱣᱟᱭ ᱮᱜᱮᱨ ᱠᱮᱫᱮᱭᱟ, ᱥᱟᱸᱜᱮ ᱥᱟᱝ ᱩᱱᱤ ᱯᱩᱭᱥᱟᱹᱭ ᱩᱰᱩᱠ ᱠᱮᱫ ᱛᱮ ᱮᱢᱟ ᱫᱮᱭᱟ᱾ ᱢᱟᱱᱮ ᱦᱟᱺᱰᱤ ᱵᱷᱟᱹᱴᱤ ᱨᱮ ᱩᱱᱤ ᱰᱟᱭᱞᱚᱜ ᱮᱫ ᱛᱟᱦᱮᱸᱜᱼᱟ, "ᱯᱚᱭᱥᱟ ᱫᱮᱜᱟ ᱱᱟᱦᱤ᱾" ᱛᱚ ᱚᱱᱠᱟ ᱠᱟᱛᱷᱟ, ᱦᱟᱺᱰᱤ ᱵᱷᱟᱹᱴᱤ ᱠᱟᱛᱷᱟ ᱪᱷᱟᱲᱟ ᱟᱨ ᱢᱤᱫᱴᱟᱝ ᱠᱟᱛᱷᱟᱧ ᱞᱟᱹᱭ ᱟᱯᱮ ᱠᱟᱱ ᱛᱟᱵᱚᱱᱟ᱾ ᱯᱩᱞᱤᱥ ᱢᱤᱫᱴᱟᱝ ᱵᱚᱞᱮᱨᱳ ᱛᱮ ᱯᱩᱞᱤᱥ ᱦᱟᱸᱜ ᱠᱤᱪᱷᱩ ᱜᱟᱱ ᱠᱚ ᱛᱤᱸᱜᱩ ᱞᱮᱱᱟ, ᱜᱟᱹᱰᱤ ᱠᱚ ᱪᱮᱠᱤᱝ ᱮᱫ ᱛᱟᱦᱮᱸᱜᱼᱟ᱾ ᱢᱟᱱᱮ ᱚᱱᱟ ᱦᱚᱨ ᱛᱮᱜᱮ ᱤᱧ ᱫᱩᱧ ᱥᱮᱱᱚᱜ ᱠᱟᱱ ᱛᱟᱦᱮᱸᱫ, ᱤᱧᱟᱹᱜ ᱫᱚ ᱡᱷᱚᱛᱚᱱᱟᱜ ᱴᱷᱤᱠ ᱴᱷᱟᱠ ᱜᱮᱭᱟ᱾ ᱟᱫᱚ ᱵᱟᱨᱭᱟ ᱠᱚᱲᱟ ᱫᱚ ᱯᱩᱨᱟᱹ ᱵᱟᱭᱤᱠ ᱛᱮ ᱯᱩᱨᱟᱹ ᱥᱴᱟᱭᱤᱞ ᱛᱮᱠᱤᱱ ᱥᱮᱱ ᱮᱱᱟ, ᱯᱩᱨᱟᱹ ᱯᱩᱞᱤᱥ ᱠᱚ ᱛᱤᱸᱜᱩ ᱠᱮᱫ ᱠᱤᱱᱟ, ᱞᱟᱭᱥᱮᱱᱥ ᱠᱚᱠᱚ ᱠᱚᱭ ᱠᱮᱫ ᱠᱤᱱᱟ, ᱡᱚᱠᱷᱚᱱ ᱞᱟᱭᱥᱮᱱᱥ ᱱᱟ ᱯᱷᱟᱭᱥᱮᱱᱥ ᱪᱮᱫ ᱦᱚᱸ ᱵᱟᱹᱱᱩᱜ ᱛᱟᱹᱠᱤᱱᱟ᱾ ᱤᱱᱟᱹ ᱛᱟᱭᱚᱢ ᱩᱱᱠᱩ ᱯᱩᱞᱤᱥ ᱠᱚᱞᱮ, ᱢᱤᱢᱤᱫᱴᱟᱝ ᱯᱩᱞᱤᱥ ᱟᱹᱰᱤ ᱠᱚ ᱨᱟᱹᱜᱤ ᱜᱮᱭᱟ ᱥᱮ, "ᱟᱬᱜᱚᱱ ᱢᱮ, ᱞᱚᱜᱚᱱ ᱟᱬᱜᱚᱱ ᱢᱮ", ᱟᱬᱜᱚ ᱠᱟᱛᱮᱫ ᱠᱚ ᱟᱴᱷᱟᱣ ᱦᱚᱪᱚ ᱠᱚᱣᱟ᱾ ᱡᱚᱠᱷᱚᱱ ᱩᱱᱠᱤᱱ ᱠᱚᱲᱟ ᱠᱤᱱ ᱟᱴᱷᱟᱣ ᱮᱱᱟ, ᱩᱱᱠᱩ ᱯᱩᱞᱤᱥ ᱦᱟᱸᱜ ᱠᱚ ᱟᱴᱷᱟᱣ ᱦᱚᱪᱚᱭᱮᱫ ᱠᱤᱱᱟ, "ᱟᱴᱷᱟᱜ ᱵᱤᱱ" ᱠᱚ ᱞᱟᱹᱭ ᱠᱮᱜᱼᱟ᱾ ᱩᱱᱠᱤᱱ ᱠᱤᱱ ᱟᱴᱷᱟᱭᱮᱱᱟ, ᱢᱤᱫᱴᱟᱝ ᱢᱟᱭ ᱟᱴᱷᱟᱭᱮᱱᱟᱭ ᱟᱨ ᱢᱤᱫᱴᱟᱝ ᱫᱚᱭ ᱛᱤᱸᱜᱩᱭᱮᱱᱟᱭ, ᱵᱟᱭ ᱟᱴᱷᱟᱜ ᱠᱟᱱᱟᱭ, ᱢᱮᱱᱫᱚ ᱤᱠᱲᱩᱢ ᱠᱚ ᱢᱮᱛᱟᱭ ᱠᱟᱱᱟ᱾ ᱚᱸᱰᱮ ᱠᱷᱚᱡ ᱦᱟᱸᱜ ᱩᱱᱤ ᱯᱩᱞᱤᱥᱮ ᱢᱮᱛᱟᱭ ᱠᱟᱱᱟ, "ᱤᱠᱲᱩᱢᱚᱜ ᱠᱟᱱᱟᱢ ᱥᱮᱭᱟ?" ᱚᱸᱰᱮ ᱠᱷᱚᱡ ᱩᱱᱤ ᱠᱚᱲᱟᱭ ᱞᱟᱹᱭᱮᱜᱼᱟ, "ᱯᱩᱥᱯᱟ, ᱡᱷᱩᱠᱮᱜᱟ ᱱᱟᱦᱤ᱾" ᱢᱟᱱᱮ ᱩᱱᱤ ᱠᱚᱲᱟ ᱯᱩᱞᱤᱥᱮ ᱞᱟᱹᱭᱟᱠᱚ ᱠᱟᱱᱟᱭ, "ᱯᱩᱥᱯᱟ ᱡᱷᱩᱠᱮᱜᱟ ᱱᱟᱦᱤ᱾" ᱯᱩᱞᱤᱥ ᱫᱚᱠᱚ ᱵᱟᱹᱜᱤᱭᱟᱢᱟ, ᱡᱷᱩᱠᱮᱜᱟ ᱱᱟᱦᱤ᱾ ᱯᱟᱦᱟᱨ ᱠᱚ ᱯᱟᱦᱟᱨ ᱠᱮᱫᱮ, ᱛᱟᱵᱮᱨ ᱤᱫᱤᱭᱮᱱᱟᱭ᱾ ᱡᱷᱩᱠᱮᱜᱟ ᱱᱟᱦᱤ᱾ ᱯᱩᱞᱤᱥ ᱠᱚ ᱞᱟᱹᱭ, "ᱥᱟᱲᱟ, ᱵᱟᱢ ᱡᱷᱩᱠᱟᱹᱜᱼᱟ, ᱚᱠᱟ ᱥᱮᱱᱮᱢ ᱥᱮᱱᱚᱜᱼᱟ?" ᱥᱚᱠᱛᱚ ᱠᱚ ᱚᱫᱟᱣ ᱠᱮᱫᱮᱭᱟ, ᱯᱩᱨᱟᱹ ᱠᱚ ᱛᱟᱵᱮᱨ ᱦᱚᱪᱚ ᱠᱮᱫᱮᱭᱟ᱾ ᱢᱮᱱᱫᱚ ᱩᱱᱤ ᱠᱚᱲᱟ ᱫᱚ ᱵᱟᱭ ᱴᱷᱤᱠᱟᱹ ᱫᱟᱲᱮᱭᱟᱜ ᱠᱟᱱᱟᱭ, ᱱᱩᱠᱩ ᱫᱚ ᱯᱩᱞᱤᱥ ᱠᱟᱱᱟ ᱠᱚ᱾ ᱩᱱᱤ ᱦᱟᱸᱜ ᱮ ᱧᱮᱞ ᱠᱟᱣᱱᱟᱭ ᱦᱟᱸᱰᱮ ᱯᱷᱤᱞᱢ ᱨᱮ, ᱡᱷᱩᱠᱮᱜᱟ ᱱᱟᱦᱤ ᱰᱟᱭᱞᱚᱜ᱾ ᱱᱚᱣᱟ ᱢᱟ ᱠᱟᱛᱷᱟ ᱦᱩᱭᱱᱟ, ᱱᱚᱣᱟ ᱫᱚ ᱱᱚᱜᱼᱚᱭ ᱱᱚᱣᱟ ᱞᱳᱠᱟᱞ ᱠᱚᱨᱮᱱᱟᱜ ᱥᱤᱪᱩᱭᱮᱥᱚᱱ ᱤᱧ ᱞᱟᱹᱭᱟᱫ ᱯᱮᱭᱟ, ᱡᱟᱦᱟᱸ ᱠᱤ ᱤᱧᱟᱹᱜ ᱢᱮᱫ ᱛᱤᱧ ᱧᱮᱞ ᱠᱟᱜᱼᱟ᱾ ᱟᱨ ᱢᱤᱫᱴᱮᱱ ᱥᱤᱪᱩᱭᱮᱥᱚᱱ ᱤᱧ ᱞᱟᱹᱭᱟᱯᱮ ᱠᱟᱱᱟ, ᱡᱟᱦᱟᱸ ᱠᱤ ᱱᱤᱭᱩᱡᱽ ᱛᱤᱧ ᱟᱸᱡᱚᱢ ᱠᱟᱜᱼᱟ, ᱢᱮᱱᱠᱷᱟᱱ ᱢᱮᱫ ᱛᱮᱫᱚ ᱵᱟᱹᱧ ᱧᱮᱞ ᱠᱟᱜᱼᱟ᱾ ᱛᱮᱦᱮᱧᱟᱜ ᱱᱤᱭᱩᱡᱽ ᱨᱮ ᱮᱢᱮᱫ ᱛᱟᱦᱮᱸᱜ ᱟᱭ, ᱢᱤᱫᱴᱟᱝ ᱠᱚᱨᱱᱟᱴᱚᱠ ᱨᱤᱱᱤᱡ ᱵᱮᱝᱜᱟᱞᱳᱨ ᱥᱮᱫᱤᱡ ᱢᱤᱫᱴᱟᱝ ᱜᱟᱹᱰᱤ ᱰᱨᱟᱭᱵᱷᱟᱨ ᱯᱩᱨᱟᱹ ᱚᱱᱟ ᱯᱩᱥᱯᱟ ᱯᱷᱤᱞᱢ ᱞᱮᱠᱟᱜᱮ ᱚᱱᱟ ᱪᱚᱱᱫᱚᱱ ᱠᱟᱴ ᱯᱩᱨᱟᱹᱭ ᱪᱟᱞᱟᱱᱮᱫ ᱛᱟᱦᱮᱸᱜ ᱟᱭ᱾ ᱪᱟᱞᱟᱱ ᱢᱮᱱᱫᱚ ᱤᱫᱤᱭᱮᱫ ᱛᱟᱦᱮᱸᱜ ᱦᱟᱱᱮ ᱢᱚᱦᱟᱨᱟᱥᱴᱨᱚ ᱥᱮᱱ, ᱢᱩᱢᱵᱟᱭ ᱥᱮᱱ ᱟᱹᱠᱷᱨᱤᱧᱮ ᱤᱫᱤᱭᱮᱫ ᱛᱟᱦᱮᱸᱜ ᱟᱭ᱾ ᱯᱩᱨᱟᱹ ᱯᱩᱥᱯᱟ ᱯᱷᱤᱞᱢ ᱥᱴᱟᱭᱤᱞ ᱛᱮ ᱯᱩᱨᱟᱹ ᱚᱱᱟ ᱠᱟᱴ ᱫᱚᱭ ᱥᱟᱢᱵᱟᱣ ᱠᱟᱜᱼᱟᱭ ᱵᱷᱤᱛᱤᱨ ᱨᱮ, ᱪᱮᱛᱟᱱ ᱨᱮᱫᱚ ᱯᱩᱨᱟᱹ ᱵᱷᱮᱡᱤᱴᱮᱵᱚᱞ ᱡᱟᱦᱟᱸ ᱛᱤᱱᱟᱹᱜ ᱯᱚᱨᱤᱵᱟ ᱢᱟᱨᱠᱮᱴ, ᱟᱹᱞᱩ ᱵᱮᱸᱜᱟᱲ ᱴᱷᱮᱡ ᱠᱷᱚᱡ ᱦᱟᱱᱟ ᱤᱭᱟᱹ ᱠᱚ, ᱠᱟᱭᱨᱟ ᱠᱚ, ᱵᱤᱞᱟᱹᱛᱤ ᱠᱚ, ᱦᱟᱱᱟ ᱠᱚ ᱪᱮᱛᱟᱱ ᱨᱮ ᱞᱳᱰᱤᱝ ᱠᱟᱜ ᱛᱮ ᱯᱩᱨᱟᱹ ᱞᱟᱝᱮ ᱤᱫᱤᱭᱮᱫᱼᱟᱭ, ᱪᱟᱞᱟᱱᱮᱜᱼᱟᱭ᱾ ᱩᱱᱤ ᱠᱚᱲᱟ ᱫᱚᱭ ᱵᱷᱟᱹᱵᱤᱭᱮᱫᱼᱟᱭ ᱯᱩᱥᱯᱟ ᱯᱷᱤᱞᱢ ᱫᱚ ᱤᱧ ᱮᱠᱞᱟ ᱜᱤᱧ ᱧᱮᱞ ᱠᱟᱜᱼᱟ᱾ ᱩᱱᱤ ᱫᱚ ᱵᱟᱭ ᱵᱟᱲᱟᱭᱟ ᱯᱩᱞᱤᱥ ᱦᱚᱸ ᱯᱩᱥᱯᱟ ᱯᱷᱤᱞᱢ ᱫᱚᱠᱚ ᱧᱮᱞ ᱠᱟᱜᱼᱟ᱾ ᱡᱚᱠᱷᱚᱱ ᱠᱚ ᱪᱮᱠᱤᱝ ᱠᱮᱫᱮᱭᱟ ᱢᱚᱦᱟᱨᱟᱥᱴᱨᱚ ᱯᱩᱞᱤᱥ, ᱠᱚᱨᱱᱟᱴᱚᱠ, ᱵᱮᱝᱜᱟᱞᱳᱨ ᱠᱷᱚᱡ ᱦᱟᱸᱜ ᱢᱚᱦᱟᱨᱟᱥᱴᱨᱚ, ᱢᱚᱦᱟᱨᱟᱥᱴᱨᱚ ᱯᱩᱞᱤᱥ ᱡᱚᱠᱷᱚᱱ ᱠᱚ ᱪᱮᱠᱤᱝ ᱠᱮᱫᱮᱭᱟ, ᱧᱮᱞᱮᱫᱼᱟ ᱠᱚ ᱪᱮᱛᱟᱱ ᱨᱮ ᱯᱩᱨᱟᱹ ᱟᱹᱞᱩ, ᱵᱮᱸᱜᱟᱲ, ᱵᱤᱞᱟᱹᱛᱤ ᱠᱚ ᱢᱮᱱᱟᱜ ᱟᱠᱟᱫ᱾ ᱟᱫᱚ ᱠᱚ ᱞᱟᱹᱭᱟ, "ᱱᱚᱣᱟ ᱠᱚ ᱚᱱᱞᱳᱰ ᱛᱟᱢ ᱥᱮ, ᱟᱬᱜᱚᱭ ᱛᱟᱢ ᱥᱮ, ᱯᱩᱨᱟᱹ ᱞᱮ ᱧᱮᱞᱟ, ᱰᱟᱵᱟ ᱠᱷᱟᱹᱞᱤᱭ ᱢᱮ᱾" ᱞᱟᱹᱭᱟ, "ᱵᱟᱝᱟ, ᱵᱟᱝᱟ, ᱪᱮᱫ ᱦᱚᱸ ᱵᱟᱹᱱᱩᱜᱼᱟ, ᱟᱹᱞᱩ ᱵᱮᱸᱜᱟᱲ ᱠᱚᱜᱮᱧ ᱤᱫᱤᱭᱮᱫᱼᱟ, ᱦᱟᱱᱛᱮᱧ ᱤᱫᱤᱭᱮᱫᱼᱟ ᱟᱹᱠᱷᱨᱤᱧ᱾" ᱢᱟᱱᱮ ᱦᱟᱸᱰᱮ ᱠᱷᱚᱡ ᱢᱤᱫᱴᱟᱝ ᱡᱟᱭᱜᱟ ᱧᱩᱛᱩᱢᱮ ᱞᱟᱹᱭ ᱠᱮᱜᱼᱟ᱾ ᱤᱱᱟᱹ ᱯᱚᱨᱮ ᱩᱱᱤ ᱢᱟ ᱵᱟᱭ ᱵᱟᱲᱟᱭᱟ ᱯᱩᱥᱯᱟ ᱯᱷᱤᱞᱢ ᱫᱚ ᱯᱩᱞᱤᱥ ᱦᱚᱸᱠᱚ ᱧᱮᱞ ᱠᱟᱜᱼᱟ ᱢᱮᱱᱛᱮ᱾ ᱥᱟᱸᱜᱮ ᱥᱟᱝ ᱠᱚ ᱚᱱᱞᱳᱰ ᱠᱮᱜᱼᱟ, ᱞᱟᱛᱟᱨ ᱨᱮᱠᱚ ᱧᱟᱢ ᱠᱮᱜᱼᱟ ᱯᱩᱨᱟᱹ ᱠᱟᱴ, ᱥᱚᱠᱛᱚ ᱰᱷᱮᱨ 2 ᱠᱳᱴᱤ 50 ᱞᱟᱠᱷ ᱨᱮᱱᱟᱜ ᱠᱟᱴ ᱠᱚ ᱧᱟᱢ ᱠᱮᱜᱼᱟ᱾ ᱤᱱᱟᱹ ᱛᱟᱭᱚᱢ ᱩᱱᱤ ᱰᱨᱟᱭᱵᱷᱟᱨ ᱡᱟᱦᱟᱸᱭ ᱛᱟᱦᱮᱸ ᱠᱟᱱᱟ, ᱤᱫᱤ ᱠᱮᱫᱮᱭᱟ ᱠᱚ, ᱥᱤᱫᱷᱟᱹ ᱠᱚ ᱤᱠᱲᱩᱢ ᱠᱮᱫᱮᱭᱟ, ᱯᱩᱨᱟᱹ ᱠᱚ ᱱᱷᱟᱝᱠᱟ ᱠᱚ ᱥᱟᱵ ᱦᱚᱪᱚ ᱠᱮᱫᱮ ᱛᱮ ᱯᱷᱳᱴᱳ ᱠᱚᱠᱚ ᱩᱴᱷᱟᱹᱣ ᱠᱮᱫᱮᱭᱟ᱾ ᱚᱸᱰᱮ ᱩᱱᱤ ᱰᱟᱭᱞᱚᱜ ᱮᱜᱼᱟᱭ, "ᱯᱩᱭᱥᱟᱹ ᱦᱟᱛᱟᱣ ᱯᱮ, ᱟᱲᱟᱜ ᱤᱧ ᱯᱮ, ᱪᱮᱫᱟᱜ ᱥᱮ ᱯᱩᱥᱯᱟ ᱡᱷᱩᱠᱮᱜᱟ ᱱᱟᱦᱤ᱾" ᱦᱟᱹᱱᱠᱩ ᱯᱩᱞᱤᱥ ᱴᱷᱮᱱᱮ ᱰᱟᱭᱞᱚᱜ ᱮᱜᱼᱟ᱾ ᱭᱟ ᱵᱚᱠᱟ, ᱚᱱᱮ ᱡᱮ ᱚᱠᱟᱢ ᱰᱟᱭᱞᱚᱜ ᱮᱜᱼᱟ, ᱚᱱᱟ ᱫᱚ ᱯᱷᱤᱞᱢ ᱨᱮ ᱛᱟᱦᱮᱸ ᱠᱟᱱᱟ᱾ ᱟᱨ ᱯᱩᱥᱯᱟ ᱯᱷᱤᱞᱢ ᱨᱮᱫᱚ ᱢᱤᱫᱴᱟᱝ ᱜᱩᱱᱰᱟ ᱴᱟᱭᱤᱯ ᱠᱮᱨᱮᱠᱴᱟᱨ ᱚᱞᱩ ᱚᱨᱡᱩᱱᱟᱜ ᱢᱮᱱᱟᱜ ᱠᱟᱜᱼᱟ, ᱠᱟᱴ ᱠᱚᱭ ᱵᱮᱯᱟᱨ ᱵᱟᱲᱟᱭᱮᱜᱼᱟᱭ, ᱠᱩᱢᱵᱽᱲᱩ ᱠᱟᱛᱮ ᱤᱫᱤᱭᱮᱜᱼᱟᱭ, ᱯᱩᱞᱤᱥ ᱴᱷᱮᱱ ᱠᱷᱚᱱ ᱩᱠᱩ ᱩᱠᱩ ᱛᱮ ᱤᱫᱤᱭᱮᱜᱼᱟᱭ᱾ ᱢᱮᱱᱫᱚ ᱚᱱᱟ ᱫᱚ ᱯᱷᱤᱞᱢ ᱨᱮ ᱦᱩᱭ ᱟᱠᱟᱱᱟ, ᱯᱷᱤᱞᱢ ᱨᱮᱱᱟᱜ ᱥᱤᱱ ᱠᱟᱱᱟ᱾ ᱚᱱᱟ ᱨᱮ ᱪᱤᱠᱟᱹᱛᱮ ᱵᱟᱠᱚ ᱥᱟᱵᱮ ᱠᱟᱱᱟ, ᱚᱱᱟ ᱫᱚ ᱵᱷᱮᱜᱟᱨ ᱠᱟᱛᱷᱟ᱾ ᱢᱮᱱᱠᱷᱟᱱ ᱨᱤᱭᱮᱞ ᱞᱟᱭᱤᱯᱷ ᱨᱮ ᱡᱩᱫᱤ ᱚᱱᱟ ᱠᱮᱨᱮᱠᱴᱟᱨ ᱵᱚᱱ ᱦᱟᱛᱟᱣᱟ, ᱚᱱᱟ ᱡᱩᱫᱤ ᱵᱷᱤᱞᱤᱭᱟᱱ ᱨᱳᱞ ᱟᱵᱚ ᱵᱚᱱ ᱠᱚᱨᱟᱣᱟ, ᱟᱨ ᱯᱩᱥᱯᱟ ᱡᱷᱩᱠᱮᱜᱟ ᱱᱟᱦᱤ ᱯᱩᱞᱤᱥ ᱢᱟᱲᱟᱝ ᱨᱮᱵᱚᱱ ᱰᱟᱭᱞᱚᱜᱟ, ᱛᱚᱵᱮ ᱫᱚ ᱯᱩᱞᱤᱥ ᱫᱚᱠᱚ ᱵᱟᱹᱜᱤᱭᱟᱵᱚᱱᱟ? ᱛᱚ ᱯᱩᱨᱟᱹ ᱥᱮᱢ ᱥᱤᱪᱩᱭᱮᱥᱚᱱ ᱩᱱᱤ ᱦᱚᱲᱟᱜ ᱚᱱᱠᱟ ᱜᱮᱠᱚ ᱥᱤᱪᱩᱭᱮᱥᱚᱱ ᱠᱚ ᱚᱫᱷᱟᱣ ᱠᱚ ᱚᱫᱷᱟᱣ ᱠᱮᱫᱮᱭᱟ, ᱡᱷᱩᱠᱮᱜᱟ ᱱᱟᱦᱤ, ᱟᱢ ᱱᱟᱰᱮ ᱟᱞᱮᱢ ᱰᱟᱭᱞᱚᱜ ᱟᱞᱮᱭᱟ᱾ ᱟᱫᱚ ᱩᱱᱤ ᱠᱚᱲᱟ ᱫᱚᱭ ᱵᱷᱟᱹᱵᱤᱭᱮᱫᱼᱟ, ᱯᱟᱞᱮ ᱤᱧ ᱜᱤᱧ ᱪᱟᱞᱟᱠᱟ, ᱤᱧ ᱜᱮ ᱯᱩᱥᱯᱟ ᱯᱷᱤᱞᱢ ᱫᱚᱧ ᱧᱮᱞ ᱠᱟᱜᱼᱟ᱾ ᱡᱮ ᱯᱩᱞᱤᱥ ᱡᱮ ᱚᱱᱟ ᱠᱷᱚᱡ ᱠᱚ ᱰᱚᱵᱚᱞ ᱠᱚ ᱪᱟᱞᱟᱠᱟ, ᱚᱱᱟ ᱫᱚ ᱵᱟᱭ ᱴᱷᱤᱠᱟᱹ ᱠᱟᱣᱱᱟ᱾ ᱢᱚᱴᱟᱢᱩᱴᱤ ᱞᱟᱥᱴ ᱨᱮ ᱠᱳᱨᱴ ᱠᱚ ᱪᱟᱞᱟᱱ ᱠᱮᱫᱮᱭᱟ᱾ ᱢᱮᱱᱫᱚ ᱱᱚᱜᱼᱚᱭ ᱱᱚᱝᱠᱟᱱ ᱠᱟᱛᱷᱟ᱾ ᱤᱧᱟᱹᱜ ᱞᱟᱹᱭ ᱫᱚ, ᱱᱚᱣᱟ ᱵᱷᱤᱰᱤᱭᱳ ᱵᱮᱱᱟᱣ ᱨᱮᱱᱟᱜ ᱠᱟᱛᱷᱟ ᱫᱚ ᱦᱩᱭᱩᱜ ᱠᱟᱱᱟ, ᱯᱩᱥᱯᱟ ᱫᱚ ᱢᱤᱫᱴᱟᱝ ᱯᱷᱤᱞᱢ ᱠᱟᱱᱟ᱾ ᱚᱞᱩ ᱚᱨᱡᱩᱱ ᱪᱮᱫ ᱮ ᱰᱟᱭᱞᱚᱜ ᱮ, ᱪᱮᱫ ᱮ ᱠᱟᱹᱢᱤᱭᱟ, ᱚᱱᱟ ᱫᱚ ᱯᱷᱤᱞᱢ ᱵᱷᱤᱛᱤᱨ ᱨᱮᱱᱟᱜ ᱠᱟᱹᱢᱤ᱾ ᱟᱵᱚ ᱡᱩᱫᱤ ᱨᱤᱭᱮᱞ ᱞᱟᱭᱤᱯᱷ ᱨᱮ ᱚᱱᱟ ᱵᱚᱱ ᱠᱟᱹᱢᱤᱭᱟ, ᱯᱩᱞᱤᱥ ᱮ ᱥᱟᱵ ᱵᱚᱱᱟᱭ, RTO ᱵᱟᱞᱟ ᱠᱚ ᱥᱟᱵ ᱵᱚᱱᱟ, ᱦᱟᱸᱰᱮ ᱞᱟᱭᱥᱮᱱᱥ ᱵᱟᱹᱱᱩᱜᱼᱟ, ᱞᱟᱹᱭᱟᱵᱚᱱ ᱯᱩᱥᱯᱟ ᱡᱷᱩᱠᱮᱜᱟ ᱱᱟᱦᱤ, ᱞᱟᱭᱥᱮᱱᱥ ᱫᱮᱠᱷᱮᱜᱟ ᱱᱟᱦᱤ᱾ ᱚᱱᱠᱟ ᱡᱩᱫᱤᱢ ᱞᱟᱹᱭᱟ, ᱩᱱᱠᱩ RTO ᱵᱟᱞᱟ ᱟᱨ ᱵᱟᱝ ᱯᱩᱞᱤᱥ ᱫᱚᱠᱚ ᱵᱟᱹᱜᱤᱭᱟᱢᱟ? ᱵᱟᱠᱚ ᱚᱫᱷᱟᱣ ᱢᱮᱭᱟ? ᱯᱩᱨᱟᱹ ᱥᱮᱢ ᱥᱤᱪᱩᱭᱮᱥᱚᱱ ᱱᱚᱝᱠᱟ ᱜᱮ ᱟᱢ ᱟᱫᱢᱤ ᱞᱟᱭᱤᱯᱷ ᱨᱮ ᱦᱩᱭᱩᱜ ᱠᱟᱱᱟ᱾ ᱟᱵᱚ ᱚᱨᱰᱤᱱᱟᱨᱤ ᱞᱟᱭᱤᱯᱷ ᱡᱟᱦᱟᱸᱭ ᱯᱟᱵᱽᱞᱤᱠ ᱠᱚᱴᱷᱮᱡ ᱱᱚᱣᱟ ᱥᱤᱪᱩᱭᱮᱥᱚᱱ ᱧᱮᱞᱚᱜ ᱠᱟᱱᱟ᱾ ᱢᱟᱱᱮ ᱯᱩᱥᱯᱟ ᱠᱚ ᱰᱟᱭᱞᱚᱜ ᱮᱜᱼᱟ, ᱟᱠᱚ ᱢᱚᱱᱮ ᱢᱚᱱᱮ ᱛᱮᱠᱚ ᱵᱷᱟᱹᱵᱤᱜ ᱠᱟᱱᱟ, ᱤᱧ ᱫᱚ ᱢᱤᱫᱴᱟᱝ ᱚᱞᱩ ᱚᱨᱡᱩᱱ ᱠᱟᱹᱱᱟᱹᱧ, ᱯᱩᱨᱟᱹ ᱦᱤᱨᱳ ᱠᱟᱹᱱᱟᱹᱧ, ᱤᱧ ᱦᱚᱸ ᱯᱩᱞᱤᱥ ᱠᱚᱫᱚ ᱵᱟᱠᱚ ᱪᱤᱠᱟᱹ ᱫᱟᱲᱮᱭᱟᱹᱧᱟ᱾ ᱢᱮᱱᱠᱷᱟᱱ ᱱᱚᱣᱟ ᱫᱚ ᱯᱷᱤᱞᱢ ᱫᱚ ᱯᱷᱤᱞᱢ ᱡᱟᱭᱜᱟ ᱨᱮ, ᱟᱵᱚᱣᱟᱜ ᱞᱟᱭᱤᱯᱷ ᱫᱚ ᱟᱵᱚᱣᱟᱜ ᱡᱟᱭᱜᱟ ᱨᱮ᱾ ᱚᱱᱟ ᱠᱷᱟᱹᱛᱤᱨ ᱧᱮᱞ ᱧᱚᱜ ᱠᱟᱛᱮ ᱪᱚᱲᱟᱜ ᱫᱚᱨᱠᱟᱨ᱾ ᱟᱨ ᱯᱩᱥᱯᱟ ᱯᱷᱤᱞᱢ ᱨᱮ ᱚᱱᱟ ᱠᱟᱴ ᱠᱩᱢᱵᱽᱲᱩ ᱠᱚᱠᱚ ᱫᱮᱠᱷᱟᱣ ᱠᱮᱜᱼᱟ ᱢᱮᱱᱛᱮ ᱟᱵᱚ ᱦᱚᱸ ᱚᱱᱟ ᱥᱟᱦᱟᱱ ᱠᱩᱢᱵᱽᱲᱩ ᱵᱚᱱ ᱫᱮᱠᱷᱟᱣ ᱛᱮ ᱜᱟᱱᱚᱜᱼᱟ? ᱥᱟᱦᱟᱱ ᱵᱚᱱ ᱠᱩᱢᱵᱽᱲᱩᱭᱟ, ᱚᱱᱟ ᱠᱤ ᱜᱟᱱᱚᱜᱼᱟ? ᱚᱱᱟ ᱫᱚ ᱵᱟᱭ ᱜᱟᱱᱚᱜᱼᱟ, ᱚᱱᱟ ᱫᱚ ᱯᱷᱤᱞᱢ ᱨᱮᱜᱮ᱾ ᱚᱱᱟ ᱠᱷᱟᱹᱛᱤᱨ ᱟᱨ ᱯᱩᱞᱤᱥ ᱡᱩᱫᱤ ᱠᱚ ᱥᱟᱵᱮᱫ ᱵᱚᱱᱟ, ᱯᱩᱞᱤᱥ ᱴᱷᱮᱡ ᱡᱟᱦᱟᱸ ᱞᱮᱠᱟ ᱨᱚᱯᱚᱲ ᱠᱟᱛᱷᱟ ᱚᱱᱠᱟ ᱠᱟᱛᱮ ᱵᱚᱱ ᱨᱚᱯᱚᱲᱟ᱾ ᱞᱟᱭᱥᱮᱱᱥ ᱡᱩᱫᱤ ᱠᱚ ᱠᱚᱠᱚᱭ ᱠᱟᱱᱟ, ᱞᱟᱭᱥᱮᱱᱥ ᱵᱚᱱ ᱮᱢᱟ ᱠᱚᱣᱟ᱾ ᱠᱟᱜᱚᱡᱽ ᱯᱚᱛᱨᱚ ᱡᱩᱫᱤ ᱠᱚ ᱠᱚᱠᱚᱭ ᱠᱟᱱᱟ, ᱜᱟᱹᱰᱤ ᱨᱮᱱᱟᱜ RC book ᱠᱚ, ᱚᱱᱟ ᱵᱚᱱ ᱮᱢᱟ ᱠᱚᱣᱟ᱾ ᱟᱨ ᱯᱩᱞᱤᱥ ᱴᱷᱮᱡ ᱫᱚ ᱯᱩᱨᱟᱹ ᱱᱚᱝᱠᱟ ᱠᱟᱛᱮ ᱨᱚᱯᱚᱲ ᱫᱚᱨᱠᱟᱨ᱾ ᱡᱩᱫᱤ ᱵᱟᱢ ᱠᱷᱟᱹᱛᱤᱨᱟᱭᱟ ᱯᱩᱞᱤᱥ, ᱚᱫᱷᱟᱣ ᱢᱮᱭᱟᱭ, ᱱᱤᱦᱟᱹᱛᱤ ᱚᱫᱷᱟᱣ ᱢᱮᱭᱟᱭ᱾ ᱪᱮᱫᱟᱜ ᱥᱮ ᱯᱩᱞᱤᱥ ᱠᱟᱱᱟᱭ, ᱩᱱᱤᱭᱟᱜ ᱫᱚ ᱯᱟᱣᱟᱨ ᱢᱮᱱᱟᱜᱼᱟ, ᱟᱵᱚ ᱫᱚ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱛᱚ ᱱᱚᱜᱼᱚᱭ ᱱᱚᱝᱠᱟ ᱠᱟᱛᱷᱟ, ᱱᱚᱜᱼᱚᱭ ᱱᱚᱝᱠᱟ ᱠᱤᱪᱷᱩ ᱥᱤᱪᱩᱭᱮᱥᱚᱱ ᱠᱚ ᱧᱮᱞ ᱵᱟᱲᱟᱭᱮᱱ ᱛᱮ ᱱᱚᱣᱟ ᱵᱷᱤᱰᱤᱭᱳᱧ ᱵᱮᱱᱟᱣ ᱠᱮᱜᱼᱟ᱾ ᱛᱚ ᱵᱩᱡᱷᱟᱹᱣ ᱧᱟᱢ ᱠᱮᱫ ᱛᱟᱵᱚᱱᱟᱯᱮ ᱪᱮᱫ ᱠᱷᱟᱹᱛᱤᱨ ᱱᱚᱣᱟ ᱵᱷᱤᱰᱤᱭᱳᱧ ᱵᱮᱱᱟᱣ ᱠᱮᱜᱼᱟ᱾ ᱢᱟ ᱮᱱᱠᱷᱟᱱ ᱯᱷᱨᱮᱱᱰᱥ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱢᱤᱫᱴᱟᱝ ᱵᱷᱤᱰᱤᱭᱳ ᱨᱮ ᱦᱟᱸᱜ ᱤᱧ ᱦᱤᱡᱩᱜᱼᱟ, ᱟᱨ ᱢᱤᱫᱴᱟᱝ ᱱᱟᱣᱟ ᱧᱚᱜ ᱴᱚᱯᱤᱠ ᱟᱹᱜᱩ ᱠᱟᱛᱮᱫ ᱦᱟᱸᱜ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾